ᱜᱚᱢᱠᱮ, ᱡᱚᱦᱟᱨ ᱜᱮ᱾ ᱡᱚᱦᱟᱨ᱾ ᱟᱫᱚ ᱛᱤᱦᱤᱧ ᱟᱢ ᱥᱟᱶ ᱱᱚᱣᱟ ᱯᱷᱳᱱ ᱠᱚᱞ ᱛᱮ ᱥᱮ ᱱᱚᱣᱟ ᱟᱥᱟᱢ ᱯᱷᱳᱠᱟᱥ ᱥᱴᱩᱰᱤᱭᱳ ᱨᱮ ᱢᱤᱫᱴᱮᱱ ᱟᱢ ᱱᱮᱣᱛᱟ ᱫᱚᱦᱚ ᱠᱮᱫ ᱢᱮ ᱥᱮᱛᱟᱜ ᱥᱮᱛᱟᱜ ᱨᱮ, ᱟᱨ ᱟᱹᱰᱤ ᱢᱤᱫᱴᱮᱱ ᱢᱚᱡᱽ ᱢᱚᱡᱽ ᱜᱟᱯᱟᱞᱢᱟᱨᱟᱣ ᱤᱫᱤ ᱠᱟᱛᱮᱫ ᱜᱮ, ᱡᱮ ᱱᱚᱜᱼᱚᱭ ᱡᱮ ᱟᱯᱮ ᱞᱟᱜᱟᱛᱟᱨ ᱢᱤᱫᱴᱮᱱ ᱟᱹᱫᱤᱵᱟᱹᱥᱤ ᱥᱮᱸᱜᱮᱞ ᱚᱵᱷᱤᱡᱟᱱ ᱦᱚᱛᱮ ᱛᱮ ᱱᱚᱣᱟ ᱡᱚᱱᱚ ᱡᱟᱜᱽᱨᱚᱱ ᱥᱚᱵᱷᱟ ᱯᱮ ᱮᱛᱚᱦᱚᱵ ᱟᱠᱟᱫ, ᱛᱚ ᱱᱚᱜᱼᱚ ᱱᱚᱣᱟ ᱵᱤᱥᱚᱭ ᱛᱮ ᱛᱷᱚᱲᱟ ᱜᱟᱱ ᱜᱟᱯᱟᱞᱢᱟᱨᱟᱣ, ᱢᱟᱱᱮ ᱱᱤᱛᱚᱜ ᱤᱱᱟᱹᱜ ᱚᱠᱟ ᱦᱤᱞᱳᱜ ᱠᱷᱚᱱ ᱯᱮ ᱮᱦᱚᱵ ᱠᱮᱫᱟ ᱟᱨ ᱛᱤᱦᱤᱧ ᱫᱷᱟᱹᱨᱤᱡ ᱨᱮ ᱟᱹᱛᱩ ᱫᱤᱥᱚᱢ ᱨᱮᱱ ᱦᱚᱲ ᱴᱷᱮᱱ ᱱᱚᱣᱟ ᱡᱚᱱᱚ ᱡᱟᱜᱽᱨᱚᱱ ᱥᱚᱵᱷᱟ ᱨᱮ, ᱡᱟᱦᱟᱸ ᱟᱯᱮ ᱫᱷᱚᱨᱢᱚ ᱡᱚᱱᱚ ᱡᱟᱜᱽᱨᱚᱱ ᱥᱚᱵᱷᱟ ᱨᱮ, ᱵᱚᱞᱮ ᱱᱤᱛᱚᱜ ᱫᱷᱟᱹᱨᱤᱡ ᱛᱮ ᱩᱫᱽᱜᱟᱹᱣ ᱨᱮ ᱪᱮᱫ ᱞᱮᱠᱟ ᱯᱮ ᱧᱟᱢ ᱠᱮᱫᱟ? ᱟᱹᱛᱩ ᱦᱚᱲᱟᱜ ᱪᱮᱫ ᱞᱮᱠᱟᱱ ᱢᱚᱛᱟᱢᱚᱛ ᱯᱮ ᱥᱮ ᱢᱳᱴᱤᱵᱷᱮᱥᱚᱱ ᱯᱮ ᱧᱟᱢ ᱫᱟᱲᱮᱭᱟᱫᱟ? ᱱᱚᱣᱟ ᱤᱫᱤ ᱠᱟᱛᱮ ᱪᱮᱫ ᱮᱢ ᱢᱮᱱ ᱠᱮᱭᱟ? ᱟᱵᱚᱨᱮᱱ ᱦᱚᱲ ᱛᱤᱱᱟᱹᱜ ᱜᱟᱱ ᱟᱫ ᱨᱮ ᱦᱮᱱᱟᱜ ᱠᱚᱣᱟ? ᱦᱮᱸ᱾ ᱚᱱᱟᱛᱮᱧ ᱡᱚᱦᱟᱨᱮᱜᱼᱟ᱾ ᱛᱮᱦᱮᱧ ᱱᱚᱣᱟ ᱟᱥᱟᱢ ᱯᱷᱳᱠᱟᱥ ᱢᱤᱰᱤᱭᱟ ᱨᱮᱱ ᱢᱟᱦᱟᱥᱚᱭ ᱥᱟᱞᱟᱜ ᱛᱮ ᱱᱚᱣᱟ ᱧᱮᱧᱮᱞ ᱠᱚ, ᱫᱤᱥᱚᱢ ᱨᱮᱱ ᱥᱟᱱᱟᱢ ᱠᱚ, ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱟᱥᱟᱢ ᱯᱚᱱᱚᱛ ᱵᱷᱟᱭᱤᱥ ᱯᱨᱮᱥᱤᱰᱮᱱᱴ ᱥᱮᱫ ᱠᱷᱚᱱ ᱫᱚᱦᱲᱟ ᱛᱮ ᱡᱚᱦᱟᱨ ᱟᱯᱮ ᱠᱟᱱᱟ᱾ ᱟᱨ ᱡᱟᱦᱟᱸ ᱠᱩᱠᱞᱤ ᱠᱟᱛᱷᱟ ᱨᱮᱭᱟᱜ ᱛᱮᱞᱟ ᱫᱚ ᱱᱚᱝᱠᱟ, ᱟᱞᱮ ᱪᱟᱞᱟᱣ ᱞᱮᱱ ᱠᱷᱚᱱ ᱱᱚᱣᱟ ᱟᱥᱟᱢ ᱨᱮᱭᱟᱜ ᱱᱚᱣᱟ BTR ᱚᱧᱪᱚᱞ ᱨᱮ ᱡᱚᱛᱚ ᱯᱨᱟᱭ ᱡᱤᱞᱟᱹ ᱨᱮᱭᱟᱜ ᱢᱤᱫᱴᱮᱱ ᱥᱤᱰᱤᱭᱩᱞ ᱞᱮ ᱵᱮᱱᱟᱣ ᱟᱠᱟᱫᱟ᱾ ᱟᱨ ᱚᱱᱟ ᱥᱤᱰᱤᱭᱩᱞ ᱫᱚ 30 ᱛᱟᱹᱨᱤᱠᱷ ᱫᱷᱟᱹᱨᱤᱡ ᱟᱞᱮᱭᱟᱜ ᱢᱤᱴᱤᱝ ᱦᱩᱭᱩᱜᱼᱟ᱾ ᱪᱟᱞᱟᱣᱮᱱ 7 ᱛᱟᱹᱨᱤᱠᱷ ᱠᱷᱚᱱ ᱟᱞᱮ ᱞᱮ ᱮᱦᱚᱵ ᱟᱠᱟᱫᱟ᱾ ᱟᱨ ᱚᱱᱟ ᱫᱚ ᱠᱚᱠᱲᱟᱡᱷᱟᱲ ᱡᱤᱞᱟᱹ ᱨᱮᱭᱟᱜ ᱫᱮᱵᱤᱛᱚᱞᱟ ᱵᱞᱚᱠ ᱠᱷᱚᱱ ᱮᱦᱚᱵ ᱠᱟᱛᱮ ᱟᱞᱮ ᱱᱚᱜᱼᱚᱭ ᱛᱮᱦᱮᱧ ᱫᱚ ᱵᱞᱚᱠ ᱨᱮᱭᱟᱜ ᱞᱟᱥᱴ ᱢᱤᱴᱤᱝ ᱢᱮᱱᱟᱜ ᱛᱟᱞᱮᱭᱟ᱾ ᱫᱮᱵᱤᱛᱚᱞᱟ ᱵᱞᱚᱠ ᱨᱮ ᱟᱞᱮ ᱵᱮᱛᱵᱟᱲᱤ, ᱫᱮᱠᱷᱚᱝᱯᱩᱨ, ᱟᱢᱡᱷᱚᱨᱟ, ᱫᱩᱭᱵᱮᱱ, ᱢᱩᱠᱛᱟᱨᱟ, ᱱᱚᱣᱟ ᱠᱚ ᱢᱚᱬᱮ ᱡᱟᱭᱜᱟ ᱨᱮ ᱟᱞᱮ ᱞᱮ ᱢᱤᱴᱤᱝ ᱠᱮᱫᱟ᱾ ᱤᱱᱟᱹ ᱠᱟᱛᱮ ᱜᱚᱥᱟᱭᱜᱟᱸᱣ, ᱥᱚᱛᱭᱚᱯᱩᱨ ᱟᱨ ᱵᱷᱟᱜᱽᱞᱟᱜᱩᱰᱤ, ᱱᱚᱣᱟ ᱠᱚᱨᱮ ᱟᱞᱮ ᱞᱮ ᱢᱤᱴᱤᱝ ᱠᱮᱫᱟ᱾ ᱟᱨ ᱠᱩᱪᱜᱟᱸᱣ ᱨᱮ ᱟᱞᱮ ᱞᱮ ᱢᱤᱴᱤᱝ ᱠᱮᱫᱟ, ᱦᱚᱞᱟ ᱯᱩᱱᱭᱟ ᱢᱤᱴᱤᱝ ᱦᱩᱭᱮᱱᱟ᱾ ᱟᱫᱚ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱠᱷᱚᱱ ᱱᱚᱣᱟ ᱫᱤᱥᱚᱢ ᱨᱮᱱ ᱦᱚᱲ, ᱟᱹᱛᱩ ᱟᱹᱛᱩ ᱫᱤᱥᱚᱢ ᱨᱮᱱ ᱦᱚᱲ ᱱᱚᱣᱟ ᱜᱮᱞᱮ ᱞᱟᱹᱭ ᱟᱠᱚ ᱠᱟᱱᱟ ᱡᱮ ᱱᱚᱜᱼᱚᱭ ᱱᱤᱛᱚᱜ ᱢᱟ ᱟᱵᱚᱣᱟᱜ ᱫᱷᱚᱨᱚᱢ ᱠᱳᱰ ᱵᱟᱹᱱᱩᱜ ᱛᱮ ᱟᱵᱚᱨᱮᱱ ᱟᱹᱰᱤᱜᱟᱱ ᱦᱚᱲ ᱢᱟ ᱫᱷᱚᱨᱚᱢ ᱵᱚᱫᱚᱞ ᱠᱟᱛᱮ ᱮᱴᱟᱜ ᱥᱮᱫ ᱠᱚ ᱪᱟᱞᱟᱣ ᱮᱱᱟ, ᱤᱥᱟᱹᱭ ᱨᱩᱯ᱾ ᱟᱨ ᱚᱱᱟ ᱠᱷᱚᱡ ᱟᱨᱦᱚᱸ ᱟᱹᱰᱤᱜᱟᱱ ᱦᱚᱲ ᱱᱤᱛᱚᱜ ᱫᱷᱚᱨᱚᱢ ᱵᱚᱫᱚᱞ ᱠᱟᱛᱮ ᱫᱚ ᱵᱟᱝ, ᱫᱷᱚᱨᱚᱢ ᱫᱚ ᱟᱵᱚᱣᱟᱜ ᱞᱮᱠᱟ ᱜᱮᱠᱚ ᱞᱟᱹᱭ ᱠᱮᱜᱼᱟ, ᱤᱠᱷᱟᱹᱱ ᱟᱵᱚᱨᱮᱱ ᱵᱚᱸᱜᱟ ᱵᱩᱨᱩ ᱥᱟᱞᱟᱜ ᱜᱟᱛᱮ ᱵᱟᱹᱭ ᱵᱟᱹᱭ ᱛᱮ, ᱵᱟᱹᱭ ᱵᱟᱹᱭ ᱛᱮ ᱠᱟᱛᱮ, ᱟᱨ ᱟᱞᱮ ᱠᱷᱚᱱ ᱦᱚᱸ ᱟᱫᱷᱟ ᱦᱚᱲ ᱫᱚ ᱦᱤᱱᱫᱩ ᱥᱮᱫ ᱠᱚ ᱪᱟᱞᱟᱣ ᱮᱱᱟ᱾ ᱟᱨ ᱟᱞᱮ ᱱᱚᱣᱟ ᱞᱮ ᱩᱯᱚᱞᱚᱵᱽᱫᱷᱤ ᱫᱟᱲᱮᱭᱟᱫᱟ, ᱛᱮᱦᱮᱧ ᱫᱤᱱ ᱫᱤᱱ ᱛᱮ ᱡᱟᱦᱟᱸ ᱛᱤᱱᱟᱹᱜ ᱦᱚᱲ ᱫᱷᱚᱨᱚᱢ ᱵᱚᱫᱚᱞ ᱠᱟᱛᱮ ᱡᱟᱦᱟᱸ ᱛᱤᱱᱟᱹᱜ ᱵᱚ ᱥᱟᱨᱮᱡ ᱟᱠᱟᱱ, ᱟᱵᱚ ᱱᱤᱛᱚᱜ ᱵᱟᱹᱭ ᱵᱟᱹᱭ ᱛᱮ ᱧᱮᱞᱚᱜ ᱠᱟᱱᱟ ᱟᱵᱚ ᱫᱷᱚᱨᱚᱢ ᱜᱟᱲ ᱨᱮ, ᱢᱟᱹᱡᱷᱤ ᱛᱷᱟᱱ, ᱡᱟᱦᱮᱨ ᱛᱷᱟᱱ ᱨᱮ ᱦᱤᱱᱫᱩ ᱠᱚᱨᱮᱱ ᱵᱚᱸᱜᱟ ᱵᱩᱨᱩ, ᱦᱤᱱᱫᱩᱣᱟᱜ ᱪᱤᱛᱟᱹᱨ, ᱦᱤᱱᱫᱩᱣᱟᱜ ᱚᱱᱟ ᱛᱨᱤᱥᱩᱞ, ᱵᱟᱹᱲᱥᱤ ᱴᱷᱮᱸᱜᱟ, ᱟᱨ ᱤᱛᱛᱟᱫᱤ ᱤᱛᱛᱟᱫᱤ ᱵᱟᱹᱭ ᱵᱟᱹᱭ ᱛᱮ ᱟᱵᱚᱨᱮᱱ ᱦᱚᱲ ᱫᱚ, ᱡᱟᱦᱟᱸ ᱛᱤᱱᱟᱹᱜ ᱢᱟᱹᱡᱷᱤ ᱛᱷᱟᱱ, ᱡᱟᱦᱮᱨ ᱛᱷᱟᱱ ᱨᱮ ᱵᱚᱸᱜᱟ ᱵᱩᱨᱩ ᱦᱚᱲ ᱵᱚ ᱥᱟᱨᱮᱡ ᱟᱠᱟᱱ, ᱟᱵᱚ ᱛᱟᱞᱟ ᱨᱮᱦᱚᱸ ᱵᱟᱨᱟᱵᱟᱹᱨᱤ ᱧᱮᱞᱚᱜ ᱠᱟᱱᱟ ᱱᱤᱛᱚᱜ ᱦᱟᱸᱜ ᱵᱟᱹᱭ ᱵᱟᱹᱭ ᱛᱮ ᱦᱤᱱᱫᱩᱣᱟᱜ ᱵᱤᱫᱷᱤ ᱵᱤᱫᱷᱟᱱ ᱞᱮᱠᱟᱛᱮ ᱯᱚᱨᱤᱪᱟᱞᱚᱱᱟ, ᱦᱤᱱᱫᱩᱣᱟᱜ ᱫᱷᱚᱨᱚᱢ ᱛᱷᱟᱱ ᱞᱮᱠᱟᱛᱮ ᱫᱷᱚᱨᱚᱢ ᱛᱷᱟᱱ ᱠᱚ ᱩᱪᱷᱟᱹᱱᱮᱜᱼᱟ᱾ ᱡᱟᱭᱜᱟ ᱡᱟᱭᱜᱟ ᱛᱮ ᱵᱟᱝ ᱵᱟᱰᱟᱭ ᱠᱟᱱᱟ ᱦᱤᱱᱫᱩ ᱠᱚ ᱟᱨ ᱱᱩᱠᱩ ᱥᱚᱨᱠᱟᱨ ᱠᱚᱨᱮᱱ ᱪᱤᱞᱤ ᱠᱚᱪᱚᱝ ᱢᱟᱹᱡᱷᱤ ᱛᱷᱟᱱ ᱡᱟᱦᱮᱨ ᱛᱷᱟᱱ ᱨᱮ ᱠᱟᱹᱢᱤ ᱵᱟᱠᱚ ᱜᱚᱲᱚᱜ ᱠᱟᱱᱟ᱾ ᱢᱟᱹᱡᱷᱤ ᱛᱷᱟᱱ ᱵᱮᱱᱟᱣ ᱨᱟᱠᱟᱵ ᱨᱮ ᱢᱩᱪᱟᱹᱫ ᱨᱮ ᱧᱮᱞᱚᱜ ᱠᱟᱱᱟ, ᱪᱮᱛᱟᱱ ᱨᱮ, ᱥᱟᱹᱲᱤᱢ ᱪᱮᱛᱟᱱ ᱨᱮ ᱠᱚ ᱞᱟᱜᱟᱣᱮᱜᱼᱟ, ᱵᱟᱝᱠᱷᱟᱱ ᱪᱮᱫ ᱠᱚᱪᱚ ᱠᱚ ᱞᱟᱜᱟᱣᱮᱜᱼᱟ᱾ ᱫᱩᱠ ᱨᱮᱱᱟᱜ ᱵᱤᱥᱚᱭ ᱫᱚ ᱱᱚᱣᱟ ᱠᱟᱱᱟ, ᱟᱵᱚ ᱦᱚᱞᱟ ᱢᱟᱦᱱᱫᱮᱨ ᱠᱷᱚᱱ ᱟᱹᱰᱤ ᱟᱸᱴ ᱥᱳᱥᱟᱞ ᱢᱤᱰᱤᱭᱟ ᱨᱮ ᱜᱩᱨᱞᱟᱹᱜ ᱠᱟᱱᱟ, ᱟᱯᱮ ᱠᱚᱦᱚᱸ ᱯᱮ ᱞᱟᱹᱭᱮᱫ ᱛᱟᱵᱚᱱᱟ᱾ ᱱᱚᱜᱼᱚᱭ ᱡᱮ ᱨᱟᱢ ᱢᱚᱱᱫᱤᱨ ᱧᱩᱛᱩᱢ ᱛᱮ ᱦᱟᱥᱟ ᱨᱮᱭᱟᱜ ᱨᱮᱡ ᱨᱮᱯᱮᱡ ᱫᱷᱟᱹᱨᱤᱡ ᱦᱚᱸ ᱪᱟᱞᱟᱣ ᱮᱱᱟ᱾ ᱡᱟᱦᱟᱸᱭ ᱠᱚ ᱦᱟᱥᱟ ᱠᱚ ᱫᱟᱱ ᱮᱫᱟ, ᱡᱟᱦᱮᱨ ᱛᱷᱟᱱ ᱢᱟᱹᱡᱷᱤ ᱛᱷᱟᱱ ᱧᱩᱛᱩᱢ ᱛᱮᱢᱟ ᱵᱟᱠᱚ ᱫᱟᱱᱮᱜᱼᱟ᱾ ᱦᱟᱱᱮ ᱨᱟᱢ ᱢᱚᱱᱫᱤᱨ, ᱥᱤᱵ ᱢᱚᱱᱫᱤᱨ, ᱢᱚᱱᱫᱤᱨ, ᱠᱟᱹᱞᱤ ᱢᱚᱱᱫᱤᱨ ᱧᱩᱛᱩᱢ ᱛᱮ ᱦᱟᱥᱟ ᱠᱚ ᱫᱟᱱᱮᱜᱼᱟ᱾ ᱱᱚᱣᱟ ᱫᱚ ᱧᱮᱞ ᱮᱱᱟ ᱠᱚᱠᱲᱟᱡᱷᱟᱲ ᱦᱚᱱᱚᱛ, ᱡᱟᱦᱟᱸ ᱫᱚ ᱟᱢᱜᱩᱲᱤ, ᱵᱷᱳᱜᱽ ᱟᱢᱜᱩᱲᱤ ᱨᱮᱜᱮ ᱱᱚᱣᱟ ᱜᱷᱚᱴᱚᱱᱟ ᱦᱩᱭ ᱠᱟᱱᱟ ᱱᱚᱝᱠᱟᱱᱟᱜ᱾ ᱦᱳᱭ, ᱱᱚᱣᱟ ᱠᱷᱟᱹᱛᱤᱨ ᱜᱮ ᱟᱞᱮ ᱡᱚᱱ ᱡᱟᱜᱚᱨᱚᱱ ᱥᱚᱵᱷᱟ ᱫᱚᱞᱮ ᱮᱦᱚᱵ ᱟᱠᱟᱫᱟ᱾ ᱟᱨ ᱡᱚᱱ ᱡᱟᱜᱚᱨᱚᱱ ᱥᱚᱵᱷᱟ ᱨᱮ ᱱᱚᱣᱟ ᱫᱚ ᱯᱟᱵᱽᱞᱤᱠ ᱟᱜ ᱫᱚ ᱯᱷᱩᱞ ᱥᱚᱢᱚᱨᱛᱷᱚᱱ ᱢᱮᱱᱟᱜᱼᱟ᱾ ᱡᱟᱦᱟᱸ ᱛᱤᱱᱟᱹᱜ ᱦᱚᱲ ᱢᱟᱹᱡᱷᱤ ᱛᱷᱟᱱ ᱡᱟᱦᱮᱨ ᱛᱷᱟᱱ ᱨᱮᱠᱚ ᱵᱚᱸᱜᱟᱜ ᱠᱟᱱᱟ ᱥᱮ ᱵᱚᱸᱜᱟ ᱪᱮᱛᱟᱱ ᱨᱮ ᱯᱟᱹᱛᱭᱟᱹᱣ ᱢᱮᱱᱟᱜ ᱛᱟᱠᱚᱣᱟ, ᱱᱩᱠᱩ ᱫᱚᱠᱚ ᱟᱨ ᱱᱚᱣᱟ ᱨᱮ ᱪᱮᱫ ᱯᱨᱚᱛᱤᱠᱨᱤᱭᱟ ᱠᱚ ᱮᱢᱟ ᱵᱟᱠᱚ ᱮᱢᱟ, ᱚᱱᱟ ᱞᱟᱹᱴᱩ ᱠᱟᱛᱷᱟ ᱫᱚ ᱵᱟᱝ ᱠᱟᱱᱟ᱾ ᱠᱟᱨᱚᱱ ᱱᱩᱠᱩ ᱞᱮ ᱵᱩᱡᱷᱟᱹᱣ ᱫᱟᱲᱮᱭᱟᱠᱚ ᱠᱟᱱ ᱛᱮᱜᱮ ᱥᱟᱸᱜᱮ ᱦᱚᱲ ᱟᱞᱮ ᱞᱮ ᱧᱟᱢᱮᱫ ᱠᱚᱣᱟ, ᱥᱟᱸᱜᱮ ᱦᱚᱲ ᱟᱠᱚ ᱠᱚ ᱡᱟᱣᱨᱟᱜ ᱠᱟᱱᱟ᱾ ᱱᱤᱛ ᱫᱷᱟᱹᱨᱤᱡ ᱛᱮ ᱟᱞᱮ ᱡᱟᱦᱟᱸ ᱥᱤᱰᱩᱞ ᱞᱮ ᱵᱮᱱᱟᱣ ᱟᱠᱟᱫᱟ, ᱚᱱᱟ ᱥᱤᱰᱩᱞ ᱛᱮᱢᱟ ᱟᱞᱮᱭᱟᱜ ᱯᱨᱳᱜᱨᱟᱢ ᱵᱟᱞᱮ ᱢᱩᱪᱟᱹᱫ ᱫᱟᱲᱮᱭᱟᱜ ᱠᱟᱱᱟ᱾ ᱱᱚᱣᱟ ᱥᱳᱥᱟᱞ ᱢᱤᱰᱤᱭᱟ ᱨᱮ ᱡᱟᱦᱟᱸ ᱛᱮᱠᱚ ᱧᱮᱞ ᱧᱟᱢ ᱫᱟᱲᱮᱭᱟᱜ ᱠᱟᱱᱟ, ᱟᱞᱮᱭᱟᱜ ᱵᱤᱪᱟᱹᱨ ᱥᱟᱢᱟᱝᱚᱜ ᱠᱟᱱᱟ, ᱟᱞᱮᱭᱟᱜ ᱠᱟᱛᱷᱟ ᱠᱚ ᱟᱸᱡᱚᱢ ᱮᱫᱟ᱾ ᱟᱞᱮ ᱵᱮᱠᱛᱤᱜᱚᱛ ᱫᱷᱟᱨᱟᱛᱮ ᱱᱤᱛᱚᱜ ᱠᱚ ᱯᱷᱳᱱ ᱠᱟᱛᱮ ᱦᱚᱸᱠᱚ ᱢᱮᱛᱟ ᱞᱮ ᱠᱟᱱᱟ, "ᱜᱚᱢᱠᱮ, ᱟᱞᱮ ᱥᱮᱫ ᱨᱮᱦᱚᱸ ᱢᱤᱴᱤᱝ ᱦᱚᱴᱚ ᱠᱟᱜ ᱯᱮ᱾" ᱛᱚ ᱱᱚᱣᱟ ᱫᱚ ᱩᱱᱠᱩ ᱠᱩᱥᱤ ᱨᱟᱹᱥᱠᱟᱹ, ᱟᱨ ᱱᱚᱣᱟ ᱪᱮᱛᱟᱱ ᱨᱮ ᱛᱷᱚᱲᱟ ᱜᱟᱱ ᱠᱟᱛᱷᱟ ᱠᱚ ᱵᱩᱡᱷᱟᱹᱣ ᱫᱟᱲᱮᱭᱟᱜ ᱠᱟᱱᱛᱮ ᱱᱩᱠᱩ ᱱᱤᱦᱟᱹᱛᱤ ᱠᱚ ᱟᱞᱮ ᱠᱚ ᱱᱮᱣᱛᱟᱭᱮᱫ ᱞᱮᱭᱟ᱾ ᱟᱫᱚ ᱱᱚᱜᱼᱚᱭ ᱡᱟᱦᱟᱸ ᱥᱤᱰᱩᱞ ᱞᱮ ᱵᱮᱱᱟᱣ ᱠᱟᱫᱟ, ᱥᱤᱰᱩᱞ ᱞᱮᱠᱟ ᱛᱮᱜᱮ ᱟᱞᱮ ᱞᱮ ᱜᱟᱞᱢᱟᱨᱟᱜ ᱠᱟᱱᱟ᱾ ᱟᱫᱚ ᱠᱟᱛᱷᱟ ᱫᱚ ᱦᱩᱭᱱᱟ ᱱᱚᱣᱟ ᱜᱚᱢᱠᱮ, ᱢᱤᱫᱴᱮᱱ ᱠᱟᱛᱷᱟ ᱡᱮ ᱟᱯᱮ ᱟᱹᱫᱤᱵᱟᱹᱥᱤ ᱥᱮᱸᱜᱮᱞ ᱚᱵᱷᱤᱡᱟᱱ, ᱡᱟᱦᱟᱸ ᱫᱚ ᱢᱤᱫᱴᱮᱱ ᱱᱚᱣᱟ ᱫᱚ ᱵᱚᱱ ᱢᱮᱱ ᱞᱮᱠᱷᱟᱱ ᱥᱟᱢᱟᱡᱤᱠ ᱫᱚᱞ ᱥᱚᱝᱜᱚᱴᱷᱚᱱ, ᱥᱮ ᱱᱩᱭ ᱫᱚ ᱯᱚᱞᱤᱴᱤᱠᱮᱞ ᱦᱚᱸᱭ ᱠᱷᱮᱞᱟ ᱫᱟᱲᱮᱭᱟᱜᱼᱟ ᱟᱨ ᱱᱩᱭ ᱡᱚᱛᱚ ᱥᱮᱫ ᱦᱚᱸᱭ ᱞᱟᱜᱟ ᱫᱟᱲᱮᱭᱟᱜ ᱠᱟᱱᱟ᱾ ᱢᱮᱱᱠᱷᱟᱱ ᱫᱤᱥᱚᱢ ᱡᱤᱛᱠᱟᱹᱨᱤᱭᱟᱹ ᱥᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱱᱮᱛᱨᱤᱛᱛᱚ ᱨᱮ ᱡᱟᱦᱟᱸ ᱱᱚᱣᱟ ᱪᱟᱞᱟᱜ ᱠᱟᱱ, ᱛᱚ ᱵᱮᱥ ᱠᱟᱛᱷᱟ ᱠᱟᱱᱟ᱾ ᱢᱮᱱᱠᱷᱟᱱ ᱢᱤᱫᱴᱮᱡ ᱱᱚᱰᱮ ᱛᱷᱚᱲᱟ ᱜᱟᱱ ᱧᱮᱞᱚᱜ ᱠᱟᱱᱟ, ᱟᱛᱳ ᱟᱛᱳ ᱨᱮ ᱟᱵᱚᱨᱮᱱ ᱢᱟᱹᱡᱷᱤ, ᱯᱟᱨᱟᱱᱤᱠ, ᱜᱚᱰᱮᱛ, ᱵᱷᱚᱜᱫᱚ, ᱞᱟᱥᱮᱨ ᱢᱮᱱᱟᱜ ᱠᱚᱣᱟ᱾ ᱢᱮᱱᱠᱷᱟᱱ ᱱᱚᱣᱟ ᱨᱮ ᱟᱵᱚᱨᱮᱱ ᱡᱟᱦᱟᱸ ᱫᱚ ᱢᱮᱱ ᱠᱮᱭᱟ ᱯᱩᱨᱳᱦᱤᱛ ᱠᱟᱱ ᱛᱟᱵᱚᱱᱟᱭ, ᱱᱟᱭᱠᱮ ᱠᱟᱱ ᱛᱟᱵᱚᱱᱟᱭ, ᱯᱨᱚᱛᱛᱮᱠᱴᱤ ᱟᱛᱳ ᱨᱮᱜᱮ ᱠᱚ ᱛᱟᱦᱮᱱ ᱠᱟᱱᱟ᱾ ᱢᱮᱱᱠᱷᱟᱱ ᱱᱩᱠᱩ ᱢᱚᱬᱮ ᱦᱚᱲ, ᱡᱟᱦᱟᱸ ᱥᱚᱢᱟᱡᱽ ᱨᱮᱱ ᱦᱚᱲ, ᱥᱮ ᱱᱩᱠᱩ ᱱᱚ ᱡᱚᱱᱤᱭᱟᱹ ᱦᱚᱲ, ᱥᱮ ᱱᱩᱠᱩ ᱡᱟᱦᱟᱸ ᱫᱚ ᱞᱮᱠ ᱵᱷᱟᱜᱟᱱ ᱦᱚᱲ, ᱢᱮᱱᱠᱷᱟᱱ ᱱᱩᱠᱩ ᱦᱚᱲᱟᱜ ᱡᱟᱦᱟᱸ ᱱᱮᱛᱨᱤᱛᱛᱚ ᱪᱟᱞᱟᱜ ᱠᱟᱱᱟ, ᱴᱚᱞᱟ ᱫᱚ ᱤᱱᱠᱟ ᱪᱟᱞᱟᱜ ᱠᱟᱱᱟ᱾ ᱟᱨ ᱡᱟᱦᱟᱸ ᱟᱯᱮ ᱱᱟᱦᱟᱜ ᱡᱚᱱᱚ ᱡᱟᱜᱽᱨᱚᱱ ᱵᱟᱲᱟ ᱠᱟᱛᱮ ᱯᱮ ᱵᱟᱹᱜᱤᱭᱟᱜᱼᱟ, ᱢᱮᱱᱠᱷᱟᱱ ᱤᱱᱠᱩ ᱜᱮ ᱦᱚᱲ ᱜᱮ ᱟᱨᱦᱚᱸ ᱞᱟᱥᱴ ᱨᱮᱫᱚ ᱠᱚ ᱪᱟᱞᱟᱣᱟ ᱴᱚᱞᱟ ᱠᱚᱫᱚ ᱱᱟᱦᱟᱜ᱾ ᱚᱱᱟ ᱠᱟᱨᱚᱱ ᱛᱮ ᱟᱯᱮ ᱨᱮᱱ ᱡᱟᱦᱟᱸ ᱫᱚ ᱱᱚᱣᱟ ᱟᱵᱚ ᱥᱟᱨᱱᱟ ᱫᱷᱚᱨᱚᱢ ᱡᱤᱛᱠᱟᱹᱨ ᱞᱟᱹᱜᱤᱫ ᱟᱯᱮ ᱡᱟᱦᱟᱸ ᱯᱮ ᱠᱩᱨᱩᱢᱩᱴᱩᱭᱮᱫᱟ, ᱦᱤᱱᱫᱩ ᱠᱷᱚᱱ ᱵᱟᱧᱪᱟᱣ ᱠᱚ ᱞᱟᱹᱜᱤᱫ ᱛᱮ, ᱥᱤᱠᱷ, ᱤᱥᱟᱭ, ᱢᱩᱥᱞᱤᱢ ᱠᱷᱚᱱ ᱟᱯᱮ ᱵᱟᱧᱪᱟᱣ ᱠᱚ ᱞᱟᱹᱜᱤᱫ ᱛᱮᱯᱮ ᱠᱩᱨᱩᱢᱩᱴᱩᱭᱮᱫᱟ, ᱢᱮᱱᱠᱷᱟᱱ ᱩᱱᱠᱩ ᱡᱟᱛᱮ ᱟᱨᱦᱚᱸ ᱟᱯᱮ ᱟᱲᱟᱜ ᱦᱚᱴᱚ ᱠᱟᱠᱚ ᱡᱟᱹᱨᱩᱲᱟ ᱥᱮ ᱵᱮᱱᱟᱣ ᱦᱚᱴᱚ ᱠᱟᱠᱚ ᱡᱟᱹᱨᱩᱲᱟ, ᱱᱚᱣᱟ ᱩᱱᱠᱩ ᱜᱮ ᱯᱨᱚᱛᱛᱮᱠᱴᱤ ᱟᱛᱳ ᱨᱮ ᱥᱮ ᱯᱨᱚᱛᱛᱮᱠᱴᱤ ᱰᱤᱥᱴᱨᱤᱠᱴ ᱨᱮ, ᱵᱞᱚᱠ ᱨᱮ ᱩᱱᱠᱩ ᱚᱱᱟ ᱠᱚ ᱫᱮᱠᱷᱵᱷᱟᱞᱟ ᱥᱮ ᱩᱱᱠᱩ ᱠᱚ ᱛᱚᱫᱚᱱᱛᱚᱨ ᱨᱮᱠᱚ ᱛᱟᱦᱮᱱᱟ᱾ ᱟᱯᱮ ᱢᱟ ᱱᱟᱦᱟᱜ ᱢᱤᱴᱤᱝ ᱵᱟᱲᱟ ᱠᱟᱛᱮ ᱯᱮ ᱨᱩᱣᱟᱹᱲ ᱦᱤᱡᱩᱜᱼᱟ, ᱛᱚ ᱩᱱᱠᱩ ᱫᱚ ᱱᱟᱦᱟᱜ ᱟᱨ ᱠᱚ ᱦᱤᱲᱤᱧᱟ ᱱᱟᱦᱟᱜ᱾ ᱛᱚ ᱱᱚᱣᱟ ᱤᱫᱤ ᱠᱟᱛᱮ ᱪᱮᱫ ᱞᱮᱠᱟᱱᱟᱜ ᱠᱩᱠᱢᱩ ᱯᱮ ᱫᱚᱦᱚ ᱟᱠᱟᱫᱟ? ᱚᱱᱟ ᱠᱚ ᱨᱮᱱᱟᱜ ᱠᱟᱹᱢᱤ ᱦᱚᱨᱟ ᱪᱟᱞᱟᱜ ᱠᱟᱱᱟ ᱥᱮ ᱵᱟᱝ? ᱟᱞᱮ ᱥᱮᱫ ᱠᱷᱚᱱ ᱫᱚ ᱱᱚᱣᱟ ᱨᱮᱭᱟᱜ ᱯᱩᱨᱟᱹ ᱫᱟᱭᱤᱛᱛᱚ ᱞᱮ ᱮᱢᱟ ᱠᱚ ᱠᱟᱱᱟ᱾ ᱡᱮᱦᱮᱛᱩ ᱟᱹᱛᱩ ᱨᱮᱱ ᱡᱟᱦᱟᱸ ᱫᱚ ᱢᱟᱹᱡᱷᱤ ᱯᱟᱨᱟᱱᱤᱠ ᱠᱟᱱᱟ, ᱵᱷᱚᱠᱛᱚ ᱞᱟᱥᱮᱨ ᱱᱟᱭᱠᱮ ᱜᱚᱰᱮᱛ ᱢᱮᱱᱟᱜ ᱠᱚᱣᱟ, ᱟᱹᱛᱩ ᱨᱮᱱ ᱱᱩᱠᱩ ᱫᱚ ᱢᱩᱨᱩᱵᱵᱤ ᱠᱟᱱᱟ ᱠᱚ᱾ ᱟᱨ ᱱᱩᱠᱩ ᱟᱹᱛᱩ ᱨᱮᱱ ᱢᱩᱨᱩᱵᱵᱤᱭᱟᱜ ᱩᱢᱩᱞ ᱨᱮᱜᱮ ᱟᱹᱛᱩ ᱨᱮᱱ ᱥᱟᱸᱜᱮ ᱦᱚᱲ ᱫᱚ ᱢᱮᱱᱟᱜ ᱠᱚᱣᱟ᱾ ᱟᱫᱚ ᱚᱱᱟᱛᱮ ᱱᱩᱠᱩ ᱟᱹᱛᱩ ᱟᱹᱛᱩ ᱨᱮᱱ ᱢᱟᱹᱡᱷᱤ ᱠᱚ ᱱᱚᱣᱟ ᱠᱚ ᱵᱤᱪᱟᱹᱨ ᱫᱟᱲᱮᱭᱟᱜ ᱠᱟᱱᱟ ᱟᱫᱚᱢ ᱫᱚ, ᱟᱨ ᱟᱫᱚᱢ ᱫᱚ ᱵᱟᱠᱚ ᱵᱤᱪᱟᱹᱨ ᱫᱟᱲᱮᱭᱟᱜ ᱠᱟᱱᱟ᱾ ᱚᱱᱟ ᱠᱷᱟᱹᱛᱤᱨ ᱟᱞᱮ ᱥᱮᱸᱜᱮᱞ ᱚᱵᱷᱤᱡᱟᱱ ᱥᱮᱫ ᱠᱷᱚᱱ ᱫᱚ ᱢᱤᱢᱤᱫ ᱜᱚᱴᱮᱡ ᱠᱟᱨᱡᱚᱠᱚᱨᱛᱟ ᱵᱞᱚᱠ ᱣᱟᱭᱤᱡ ᱟᱞᱮ ᱞᱮ ᱵᱮᱱᱟᱣ ᱟᱠᱟᱫ ᱠᱚᱣᱟ᱾ ᱱᱤᱛᱚᱜ ᱚᱱᱟ ᱟᱹᱛᱩ ᱨᱮᱱ ᱢᱟᱹᱡᱷᱤ ᱵᱟᱠᱷᱟᱡ ᱯᱟᱨᱟᱱᱤᱠ ᱡᱟᱦᱟᱸᱭ ᱟᱞᱮ ᱥᱮᱫ ᱠᱷᱚᱱ ᱱᱚᱣᱟ ᱢᱟᱹᱡᱷᱤ ᱯᱟᱨᱜᱟᱱᱟ ᱢᱟᱰᱣᱟ, ᱥᱟᱨᱱᱟ ᱫᱷᱚᱨᱚᱢ ᱢᱟᱰᱣᱟ, ᱟᱨ ᱥᱮᱸᱜᱮᱞ ᱚᱵᱷᱤᱡᱟᱱ ᱠᱚ ᱢᱤᱢᱤᱫ ᱜᱚᱴᱮᱡ ᱟᱹᱛᱩ ᱨᱮᱱ ᱱᱚᱣᱟ ᱠᱚ ᱯᱮᱭᱟ ᱯᱩᱱᱭᱟ ᱯᱚᱫ ᱨᱮ ᱟᱞᱮ ᱱᱤᱡᱩᱠᱛᱤ ᱱᱚᱣᱟ ᱫᱚ ᱡᱟᱹᱨᱤ ᱢᱮᱱᱟᱜᱼᱟ, ᱵᱟᱦᱟᱞ ᱢᱮᱱᱟᱜᱼᱟ᱾ ᱟᱞᱮ ᱱᱚᱣᱟ ᱟᱞᱮ ᱥᱟᱞᱟᱜ ᱦᱟᱢᱮᱥᱟ ᱡᱚᱲᱟᱣ ᱠᱚ ᱛᱟᱦᱮᱱ ᱢᱟ ᱟᱨ ᱟᱞᱮ ᱥᱟᱞᱟᱜ ᱡᱚᱲᱟᱣ ᱠᱟᱛᱮᱫ ᱜᱮ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱪᱟᱥᱵᱟᱥ ᱵᱟᱧᱪᱟᱣ ᱨᱮᱭᱟᱜ ᱠᱟᱛᱷᱟ᱾ ᱟᱪᱪᱷᱟ ᱜᱚᱝᱠᱮ, ᱢᱤᱫᱴᱮᱱ ᱠᱟᱛᱷᱟ᱾ ᱦᱮᱸ, ᱢᱤᱫᱴᱮᱱ ᱯᱨᱚᱥᱱᱚ ᱛᱟᱦᱮᱸᱭᱮᱱᱟ᱾ ᱟᱪᱪᱷᱟ, ᱟᱵᱚᱨᱮᱱ ᱦᱚᱲ ᱡᱟᱦᱟᱸ ᱫᱚ ᱟᱯᱮ ᱱᱤᱛᱚᱜ ᱟᱛᱳ ᱟᱛᱳ ᱯᱮ ᱫᱟᱬᱟᱭᱮᱫᱟ, ᱵᱩᱡᱷᱟᱹᱣ ᱫᱟᱲᱮᱭᱟᱜ ᱠᱟᱱᱟ ᱯᱮ, ᱟᱛᱳ ᱨᱮᱱ ᱦᱚᱲ ᱪᱮᱫ ᱪᱮᱫ ᱠᱟᱨᱚᱱ ᱛᱮ, ᱪᱮᱫ ᱪᱮᱫ ᱚᱵᱷᱟᱵ ᱛᱮ, ᱪᱮᱫ ᱚᱥᱩᱵᱤᱫᱷᱟ ᱠᱟᱨᱚᱱ ᱛᱮ ᱩᱱᱠᱩ ᱢᱟᱱᱮ ᱤᱥᱟᱹᱭ ᱟᱨ ᱮᱴᱟᱜ ᱦᱤᱱᱫᱩ ᱫᱷᱚᱨᱚᱢ ᱛᱮᱠᱚ ᱚᱞᱚᱜᱚᱜ ᱠᱟᱱᱟ, ᱪᱮᱫ ᱚᱥᱩᱵᱤᱫᱷᱟ ᱠᱷᱟᱹᱛᱤᱨ ᱛᱮ? ᱱᱚᱰᱮ ᱟᱵᱚᱣᱟᱜ ᱥᱚᱢᱟᱡᱽ ᱨᱮ ᱡᱚᱛᱚ ᱠᱷᱚᱡ ᱵᱟᱹᱲᱤᱡ ᱡᱤᱱᱤᱥ ᱱᱚᱝᱠᱟᱱᱟᱜ ᱦᱚᱸ ᱵᱚᱞᱚ ᱟᱠᱟᱱᱟ, ᱡᱟᱦᱟᱸ ᱵᱟᱹᱲᱤᱡ ᱡᱤᱱᱤᱥ ᱛᱮᱫᱚ ᱡᱟᱦᱟᱸᱭ ᱦᱚᱲ ᱢᱤᱫ ᱥᱚᱢᱟᱡᱽ ᱨᱮ ᱵᱟᱹᱲᱤᱡᱟᱜ ᱵᱟᱭ ᱧᱮᱞ ᱥᱟᱦᱟᱣᱟ, ᱵᱟᱭ ᱧᱮᱞ ᱥᱟᱦᱟᱣ ᱨᱮᱦᱚᱸ, ᱵᱟᱭ ᱫᱩᱲᱩᱵ ᱥᱟᱦᱟᱣ ᱨᱮᱦᱚᱸ, ᱩᱱᱤ ᱚᱱᱟ ᱥᱚᱢᱟᱡᱽ ᱨᱮ ᱛᱟᱦᱮᱱ ᱦᱩᱭᱟᱭ ᱠᱟᱱᱟ᱾ ᱛᱚ ᱵᱟᱹᱭ ᱵᱟᱹᱭ ᱛᱮ, ᱵᱟᱹᱭ ᱵᱟᱹᱭ ᱛᱮ ᱵᱟᱝ ᱞᱮᱠᱟᱱ ᱡᱤᱱᱤᱥ ᱛᱟᱦᱮᱱ ᱠᱟᱱᱛᱮ ᱟᱵᱚᱣᱟᱜ ᱥᱚᱢᱟᱡᱽ ᱵᱟᱹᱜᱤ ᱠᱟᱛᱮ ᱠᱤᱪᱷᱩ ᱜᱟᱱ ᱦᱚᱲ ᱫᱚ ᱟᱵᱚᱣᱟᱜ ᱥᱚᱢᱟᱡᱽ ᱵᱟᱹᱜᱤ ᱠᱟᱛᱮ ᱮᱴᱟᱜ ᱥᱚᱢᱟᱡᱽ ᱨᱮᱠᱚ ᱥᱮᱞᱮᱫᱚᱜ ᱠᱟᱱᱟ, ᱢᱟᱱᱮ ᱫᱷᱚᱨᱚᱢ ᱠᱚ ᱵᱚᱫᱚᱞᱮᱜᱼᱟ᱾ ᱤᱱᱟᱹ ᱠᱟᱛᱮ ᱱᱚᱝᱠᱟ ᱦᱚᱸ ᱢᱮᱱᱟᱜᱼᱟ, ᱟᱵᱚᱣᱟᱜ ᱥᱚᱢᱟᱡᱽ ᱨᱮ ᱱᱮᱭᱟᱭ ᱟᱨ ᱩᱪᱤᱛ ᱜᱟᱞᱢᱟᱨᱟᱣ ᱵᱤᱪᱟᱹᱨ ᱫᱚᱨᱵᱟᱨ ᱨᱮ ᱟᱹᱰᱤᱜᱟᱱ ᱦᱚᱲ ᱫᱚᱠᱚ ᱯᱨᱚᱛᱟᱲᱤᱛᱚᱜ ᱠᱟᱱᱟ᱾ ᱥᱟᱢᱟᱱᱱᱚ ᱢᱟᱱᱮ ᱢᱤᱫᱴᱮᱡ ᱵᱮᱸᱜᱟᱲ ᱠᱩᱢᱵᱽᱲᱩ ᱦᱚᱲ ᱢᱟᱱᱮ 15-14 ᱞᱟᱠᱷ ᱴᱟᱠᱟ ᱨᱮᱱᱟᱜ ᱰᱟᱸᱰᱚᱢ᱾ ᱚᱱᱮ ᱚᱱᱠᱟ ᱟᱵᱚᱣᱟᱜ ᱠᱟᱨᱚᱱ ᱟᱵᱚᱣᱟᱜ ᱦᱤᱥᱟᱹ ᱥᱩᱭᱟᱹ ᱰᱟᱹᱱ ᱯᱟᱱᱛᱮ ᱵᱤᱪᱟᱹᱨ ᱢᱮᱱᱟᱜᱼᱟ ᱛᱮᱦᱮᱧ ᱫᱷᱟᱹᱨᱤᱡ᱾ ᱚᱱᱟ ᱠᱷᱟᱹᱛᱤᱨ ᱛᱮ ᱟᱹᱰᱤ ᱜᱟᱱ ᱦᱚᱲ ᱫᱚ ᱱᱚᱜᱼᱚ ᱱᱚᱣᱟ ᱰᱟᱹᱱ ᱠᱚ ᱮᱢᱟᱱ ᱠᱚᱨᱮ ᱠᱷᱚᱱ ᱵᱟᱧᱪᱟᱣ ᱟᱨ ᱱᱚᱣᱟ ᱰᱟᱸᱰᱚᱢ ᱠᱷᱚᱱ ᱵᱟᱧᱪᱟᱣ ᱟᱨ ᱱᱚᱜᱼᱚ ᱱᱚᱣᱟ ᱵᱷᱩᱛ ᱵᱟᱹᱦᱤᱞ ᱠᱷᱚᱱ ᱵᱟᱧᱪᱟᱣ ᱞᱟᱹᱜᱤᱫ ᱠᱤᱪᱷᱩ ᱜᱟᱱ ᱦᱚᱲ ᱫᱷᱚᱨᱚᱢ ᱵᱚᱫᱚᱞ ᱛᱮᱠᱚ ᱵᱟᱫᱽᱫᱷᱚᱜ ᱠᱟᱱᱟ᱾ ᱟᱫᱚ ᱢᱤᱫᱴᱮᱱ ᱠᱟᱛᱷᱟ ᱠᱟᱱᱟ, ᱱᱚᱣᱟ ᱮᱠᱮᱱ ᱜᱮ ᱵᱟᱝ, ᱟᱛᱳ ᱨᱮᱱ ᱦᱚᱲ ᱢᱟ ᱤᱱᱟᱹ ᱫᱷᱟᱨᱟ ᱨᱮᱱ ᱦᱚᱲ ᱜᱮ, ᱢᱟᱹᱡᱷᱤ, ᱯᱟᱨᱟᱱᱤᱠ, ᱵᱚᱠᱫᱚᱞ, ᱟᱥᱮᱨ, ᱜᱚᱰᱮᱛ ᱠᱚ ᱢᱮᱱᱟᱜ ᱠᱚᱣᱟ, ᱟᱹᱰᱤ ᱜᱟᱱ ᱦᱚᱲ ᱜᱮ ᱟᱱᱯᱟᱲ ᱞᱮᱠᱟᱱ ᱦᱚᱲ ᱜᱮ ᱢᱮᱱᱟᱜ ᱠᱚᱣᱟ᱾ ᱟᱫᱚ ᱩᱱᱠᱩ ᱠᱚ ᱡᱩᱫᱤ ᱩᱱᱠᱩ ᱥᱚᱢᱟᱡᱽ ᱪᱮᱛᱟᱱ ᱛᱮ, ᱫᱤᱥᱚᱢ ᱪᱮᱛᱟᱱ ᱛᱮ, ᱯᱮᱯᱟᱨ ᱢᱤᱰᱤᱭᱟ ᱪᱮᱛᱟᱱ ᱛᱮ ᱡᱩᱫᱤ ᱩᱱᱠᱩᱣᱟᱜ ᱱᱚᱞᱮᱡᱽ ᱵᱟᱝ ᱛᱟᱦᱮᱱᱟ, ᱫᱤᱥᱚᱢ ᱫᱩᱱᱤᱭᱟᱹ ᱨᱮᱭᱟᱜ ᱡᱩᱫᱤ ᱱᱚᱞᱮᱡᱽ ᱵᱟᱝ ᱛᱟᱦᱮᱱᱟ, ᱩᱱᱠᱩ ᱫᱚ ᱴᱚᱞᱟ ᱪᱤᱠᱟᱹᱛᱮ ᱟᱫᱚ ᱱᱚᱣᱟ ᱠᱚ ᱢᱟᱨᱥᱟᱞ ᱨᱮᱠᱚ ᱟᱹᱜᱩ ᱫᱟᱲᱮᱭᱟᱜᱼᱟ? ᱥᱮ ᱟᱯᱮᱭᱟᱜ ᱠᱟᱛᱷᱟ ᱩᱱᱠᱩ ᱢᱚᱱ ᱨᱮ ᱛᱟᱦᱮᱸ ᱠᱟᱛᱮ ᱜᱟᱹᱰᱭᱟᱹ ᱨᱮᱠᱚ ᱟᱹᱜᱩ ᱫᱟᱲᱮᱭᱟᱜᱼᱟ? ᱠᱟᱨᱚᱱ ᱱᱚᱝᱠᱟᱱ ᱦᱚᱲ ᱜᱮ ᱢᱮᱱᱟᱜ ᱠᱚᱣᱟ, ᱯᱩᱨᱵᱚ ᱯᱩᱨᱩᱥ ᱠᱷᱚᱱ ᱚᱠᱚᱭ ᱫᱚ ᱵᱚᱝᱥᱚ ᱠᱮ ᱵᱚᱝᱥᱚ ᱤᱱᱠᱩ ᱜᱮ ᱢᱮᱱᱟᱜ ᱠᱚᱣᱟ ᱱᱟᱦᱟᱜ, ᱢᱟᱹᱡᱷᱤ ᱠᱚᱫᱚ ᱱᱟᱦᱟᱜ ᱠᱚ ᱛᱷᱟᱯᱚᱱ ᱤᱫᱤᱭᱮᱫ ᱠᱚ ᱠᱟᱱᱟ᱾ ᱛᱚ ᱱᱚᱝᱠᱟ ᱦᱚᱸ ᱟᱫᱚ ᱟᱹᱰᱤ ᱜᱟᱱ ᱴᱚᱞᱟ ᱨᱮ ᱧᱮᱞ ᱠᱟᱱᱟ, ᱵᱚᱞᱮ ᱤᱧ ᱵᱟᱵᱟᱭ ᱛᱟᱦᱮᱸ ᱠᱟᱱᱟ, ᱤᱧ ᱦᱟᱲᱟᱢᱵᱟᱭ ᱛᱟᱦᱮᱸ ᱠᱟᱱᱟ, ᱤᱧ ᱡᱟᱭ ᱫᱟᱫᱟᱭ ᱛᱟᱦᱮᱸ ᱠᱟᱱᱟ᱾ ᱛᱚ ᱱᱤᱛ ᱦᱚᱸ ᱚᱱᱠᱟ, ᱟᱨ ᱚᱱᱟ ᱠᱟᱨᱚᱱ ᱛᱮ ᱩᱱᱠᱩ ᱠᱚᱜᱮ ᱵᱚᱞᱮ ᱚᱱᱟ, ᱩᱱᱠᱩ ᱛᱤᱱᱨᱮ ᱩᱱᱠᱩ ᱢᱟᱹᱡᱷᱤ ᱯᱟᱨᱟᱱᱤᱠ ᱠᱚ ᱵᱟᱪᱷᱟᱣ ᱠᱚᱣᱟ ᱱᱟᱦᱟᱜ, ᱩᱱᱠᱩ ᱫᱚ ᱴᱟᱠ ᱴᱟᱠᱤ ᱞᱮᱠᱟ ᱛᱮᱦᱚᱸ ᱠᱚ ᱵᱟᱪᱷᱟᱣ ᱠᱚᱣᱟ ᱠᱚ᱾ ᱟᱫᱚ ᱱᱚᱜᱼᱚ ᱱᱚᱝᱠᱟ ᱞᱮᱠᱟᱛᱮ ᱢᱟ ᱩᱱᱠᱩ ᱜᱮᱠᱚ ᱛᱟᱦᱮᱱᱟ᱾ ᱛᱚᱵᱮ ᱩᱱᱠᱩ ᱦᱚᱲ ᱢᱟ ᱤᱱᱟᱹ ᱨᱤᱛᱤ ᱜᱮᱠᱚ ᱪᱟᱞᱟᱣᱟ᱾ ᱛᱚᱵᱮ ᱵᱚᱸᱜᱟ ᱵᱷᱩᱛ ᱠᱚ ᱥᱮ ᱩᱱᱠᱩ ᱰᱟᱹᱱ ᱪᱷᱤᱱᱟᱹᱨ ᱠᱚ ᱢᱟ ᱱᱟᱦᱟᱜ ᱤᱱᱠᱟ ᱜᱮᱠᱚ ᱧᱟᱢ ᱵᱟᱲᱟ ᱤᱫᱤ ᱠᱚᱣᱟ ᱱᱟᱦᱟᱜ ᱱᱩᱠᱩ ᱢᱟ᱾ ᱟᱫᱚ ᱯᱚᱨᱤᱵᱚᱨᱛᱚᱱ ᱫᱚ ᱪᱮᱫ ᱞᱮᱠᱟ ᱨᱮ ᱦᱤᱡᱩᱜᱚᱜᱼᱟ ᱱᱚᱣᱟ ᱫᱚ? ᱛᱚ ᱱᱚᱣᱟ ᱨᱮ ᱱᱚᱝᱠᱟ ᱢᱮᱱᱟᱜᱼᱟ, ᱟᱵᱚ ᱥᱚᱢᱟᱡᱽ ᱨᱮᱫᱚ ᱯᱟᱹᱨᱠᱟᱹᱣ ᱣᱟᱞᱟ ᱡᱤᱱᱤᱥ ᱡᱚᱛᱚ ᱠᱷᱚᱱ ᱟᱹᱰᱤ ᱞᱟᱹᱴᱩ ᱢᱮᱱᱟᱜᱼᱟ᱾ ᱯᱟᱹᱨᱠᱟᱹᱣ, ᱡᱟᱦᱟᱸ ᱞᱮᱠᱟ ᱡᱟᱦᱟᱸᱭ ᱯᱟᱹᱨᱠᱟᱹᱣ ᱟᱠᱟᱱᱟ, ᱩᱱᱤ ᱫᱚ ᱚᱱᱟ ᱩᱥᱟᱹᱨᱟ ᱵᱟᱢ ᱵᱟᱹᱜᱤ ᱫᱟᱲᱮᱣᱟᱭᱟ, ᱵᱟᱢ ᱵᱟᱹᱜᱤ ᱦᱚᱪᱚ ᱫᱟᱲᱮᱣᱟᱭᱟ᱾ ᱡᱟᱦᱟᱸ ᱡᱟᱦᱟᱸ ᱯᱚᱱᱚᱛ ᱨᱮ ᱥᱟᱱᱛᱟᱲ ᱟᱹᱫᱤᱵᱟᱹᱥᱤ ᱥᱟᱸᱜᱮ ᱢᱮᱱᱟᱜ ᱵᱚᱱᱟ, ᱡᱟᱦᱟᱸ ᱡᱟᱦᱟᱸ ᱯᱚᱱᱚᱛ ᱨᱮ ᱢᱟᱹᱡᱷᱤ ᱛᱷᱟᱱ ᱡᱟᱦᱮᱨ ᱛᱷᱟᱱ ᱨᱮ ᱵᱚᱸᱜᱟ ᱵᱩᱨᱩ ᱦᱚᱲ ᱢᱮᱱᱟᱜ ᱵᱚᱱᱟ, ᱡᱟᱦᱟᱸ ᱡᱟᱦᱟᱸ ᱟᱹᱛᱩ ᱨᱮᱫᱚ ᱢᱟᱹᱡᱷᱤ ᱛᱷᱟᱱ ᱡᱟᱦᱮᱨ ᱛᱷᱟᱱ ᱨᱮᱠᱚ ᱵᱚᱸᱜᱟ ᱵᱩᱨᱩᱜ ᱠᱟᱱᱟ, ᱩᱱᱟᱹᱜ ᱫᱤᱱ ᱫᱚ ᱵᱚᱸᱜᱟ ᱵᱩᱨᱩ ᱥᱩᱢᱩᱝ ᱟᱵᱚ ᱫᱚ ᱱᱟᱴᱚᱠ ᱞᱮᱠᱟ ᱜᱮᱵᱚ ᱵᱚᱸᱜᱟ ᱵᱩᱨᱩ ᱠᱮᱫᱟ, ᱵᱟᱦᱟ ᱥᱚᱦᱨᱟᱭ ᱮᱨᱚᱜ ᱡᱟᱱᱛᱷᱟᱲ ᱨᱮᱜᱮ ᱵᱚᱱ ᱫᱤᱥᱟᱹ ᱠᱮᱫ ᱠᱚᱣᱟ᱾ ᱱᱤᱛ ᱟᱞᱮ ᱥᱮᱫ ᱠᱷᱚᱱ ᱱᱚᱣᱟ ᱞᱮ ᱟᱹᱭᱩᱨ ᱟᱠᱟᱫᱼᱟ, ᱯᱨᱚᱛᱮᱠ ᱥᱤᱸᱜᱮ ᱢᱟᱦᱟ, ᱡᱟᱦᱟᱸ ᱫᱚ ᱟᱵᱚ ᱨᱚᱵᱤᱵᱟᱨ ᱵᱚᱱ ᱢᱮᱱᱮᱫᱼᱟ ᱱᱤᱛᱚᱜ ᱥᱚᱢᱚᱭ ᱨᱮ, ᱛᱚ ᱯᱨᱚᱛᱮᱠ ᱥᱤᱸᱜᱮ ᱢᱟᱦᱟ ᱟᱞᱮ ᱦᱟᱯᱛᱟ ᱨᱮ ᱯᱨᱚᱛᱮᱠ ᱥᱤᱸᱜᱮ ᱢᱟᱦᱟ ᱫᱚ ᱟᱹᱛᱩ ᱨᱮ, ᱟᱹᱛᱩ ᱡᱩᱢᱤᱫ ᱫᱩᱲᱩᱵ, ᱦᱚᱭᱛᱚ ᱱᱤᱡᱮᱨᱟᱜ ᱫᱷᱚᱨᱚᱢ ᱜᱟᱲ ᱯᱟᱱᱛᱮ ᱨᱮᱜᱮ, ᱡᱟᱦᱮᱨ ᱛᱷᱟᱱ ᱢᱟᱹᱡᱷᱤ ᱛᱷᱟᱱ ᱨᱮᱜᱮ ᱱᱚᱣᱟ ᱡᱩᱢᱤᱫ ᱫᱩᱲᱩᱵ ᱦᱩᱭᱩᱜ ᱠᱟᱱᱟ᱾ ᱟᱨ ᱱᱚᱣᱟ ᱫᱟᱨᱟᱭ ᱛᱮᱜᱮ ᱛᱮᱦᱮᱧ ᱟᱹᱛᱩ ᱟᱹᱛᱩ ᱟᱞᱮ ᱞᱮ ᱞᱟᱹᱭᱟ ᱡᱮ ᱯᱨᱚᱛᱮᱠᱴᱤ ᱡᱩᱢᱤᱫ ᱟᱠᱷᱲᱟ ᱨᱮ, ᱯᱨᱚᱛᱮᱠᱴᱤ ᱟᱵᱚᱣᱟᱜ ᱫᱷᱟᱨᱢᱤᱠ ᱟᱠᱷᱲᱟ ᱨᱮ, ᱯᱨᱚᱛᱮᱠ ᱦᱟᱯᱛᱟ ᱟᱵᱚ ᱵᱚ ᱡᱟᱣᱨᱟ ᱞᱮᱱᱠᱷᱟᱱ, ᱱᱚᱣᱟ ᱟᱵᱚ ᱵᱚ ᱵᱮᱱᱟᱣ ᱞᱮᱠᱷᱟᱱ, ᱛᱚ ᱱᱚᱣᱟ ᱦᱮᱵᱤᱴ ᱥᱮ ᱱᱚᱣᱟ ᱯᱟᱹᱨᱠᱟᱹᱣ ᱟᱵᱚ ᱱᱟᱦᱟᱜ ᱡᱩᱜᱽ ᱨᱮ ᱞᱟᱦᱟ ᱥᱮᱫ ᱛᱟᱲᱟᱢ ᱞᱟᱹᱜᱤᱫ ᱦᱚᱨ ᱨᱮ ᱩᱫᱩᱜ ᱟᱵᱚᱱ ᱠᱟᱱᱟ᱾ ᱦᱮᱸ᱾ ᱫᱚᱥᱟᱨ ᱛᱮ ᱤᱧ ᱢᱮᱱᱟ ᱡᱮ ᱟᱵᱚ ᱦᱚᱲ ᱥᱮ ᱟᱵᱚ ᱥᱟᱱᱛᱟᱲ ᱟᱹᱫᱤᱵᱟᱹᱥᱤ ᱡᱟᱦᱟᱸ ᱡᱟᱦᱟᱸ ᱠᱚ ᱢᱟᱹᱡᱷᱤ ᱥᱮᱫᱟᱭ ᱠᱚ ᱯᱨᱚᱛᱷᱟᱭᱮᱫ ᱠᱚ ᱛᱟᱦᱮᱸᱫ, ᱵᱚᱝᱥᱚ ᱯᱚᱨᱚᱢᱯᱚᱨᱟ ᱠᱚ ᱛᱟᱦᱮᱸ ᱠᱟᱱᱟ᱾ ᱡᱟᱭᱜᱟ ᱡᱟᱭᱜᱟ ᱛᱮ ᱱᱤᱛᱚᱜ ᱫᱚ ᱥᱟᱸᱜᱮ ᱦᱚᱲ ᱟᱹᱛᱩ ᱦᱚᱲᱟᱜ ᱵᱟᱪᱷᱟᱣ ᱨᱮᱜᱮ ᱠᱚ ᱵᱮᱱᱟᱜ ᱠᱟᱱᱟ᱾ ᱢᱮᱱᱠᱷᱟᱱ ᱩᱱᱠᱩ ᱴᱷᱮᱱ ᱩᱪᱤᱛ ᱵᱤᱪᱟᱹᱨ ᱥᱮᱴᱮᱨᱚᱜ ᱢᱟ, ᱱᱚᱣᱟ ᱞᱟᱹᱜᱤᱫ ᱚᱠᱚᱭ ᱥᱚᱝᱜᱚᱴᱷᱚᱱ ᱦᱚᱸ ᱵᱟᱠᱚ ᱟᱹᱭᱩᱨ ᱞᱮᱫᱟ, ᱢᱟᱹᱡᱷᱤ ᱢᱟᱹᱡᱷᱤ ᱛᱟᱞᱟ ᱨᱮᱦᱚᱸ ᱟᱠᱚᱣᱟᱜ ᱥᱚᱝᱡᱳᱜᱽ ᱵᱟᱠᱚ ᱵᱮᱱᱟᱣ ᱞᱮᱫᱟ᱾ ᱱᱚᱣᱟ ᱢᱤᱫᱴᱮᱱ ᱢᱟᱨᱟᱝ ᱢᱤᱫᱴᱮᱱ ᱚᱥᱩᱵᱤᱫᱷᱟ ᱫᱚ ᱛᱟᱦᱮᱸ ᱠᱟᱱᱟ᱾ ᱛᱚ ᱥᱚᱝᱡᱳᱜᱽ ᱵᱟᱝ ᱛᱟᱦᱮᱸ, ᱥᱚᱝᱜᱚᱴᱷᱚᱱ ᱠᱟᱛᱮ ᱵᱷᱮᱜᱟᱨ ᱥᱚᱝᱜᱚᱴᱷᱚᱱ ᱢᱮᱱᱟᱜᱼᱟ, ᱱᱩᱠᱩ ᱦᱚᱸ ᱢᱟᱹᱡᱷᱤ ᱯᱟᱨᱟᱱᱤᱠ ᱠᱚ ᱢᱤᱫ ᱡᱩᱢᱤᱫᱚᱜ ᱢᱟ, ᱟᱯᱱᱟᱨᱟᱜ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱠᱚ ᱞᱟᱹᱲᱦᱟᱹᱭ ᱢᱟ᱾ ᱚᱠᱚᱭ ᱥᱚᱝᱜᱚᱴᱷᱚᱱ ᱦᱚᱸ ᱵᱟᱠᱚ ᱟᱹᱭᱩᱨ ᱞᱮᱫ ᱠᱚᱣᱟ᱾ ᱦᱮᱸ, ᱜᱚᱢᱠᱮ, ᱥᱚᱝᱜᱚᱴᱷᱚᱱ ᱦᱮᱸ, ᱥᱚᱢᱚᱭ ᱞᱟᱝ ᱠᱷᱟᱴᱚᱭᱟ᱾ ᱥᱚᱢᱚᱭ ᱞᱟᱝ ᱠᱷᱟᱴᱚᱭᱟ᱾ ᱟᱪᱪᱷᱟ, ᱱᱚᱜᱼᱚᱭ ᱟᱯᱮᱭᱟᱜ ᱱᱤᱛᱚᱜ ᱡᱮ ᱞᱟᱜᱟᱛᱟᱨ ᱱᱚᱣᱟ ᱚᱵᱷᱤᱡᱟᱱ ᱯᱮ ᱪᱟᱞᱟᱣᱮᱫ ᱠᱟᱱ, ᱱᱤᱛᱚᱜ ᱡᱚᱱᱚᱡᱟᱜᱚᱨᱚᱱ ᱡᱚᱱᱚᱥᱚᱵᱷᱟ ᱯᱮ ᱪᱟᱞᱟᱣᱮᱫ ᱠᱟᱱ, ᱮᱠᱮᱱ ᱟᱥᱟᱢ ᱨᱮ ᱢᱟᱛᱨᱚ ᱥᱮ ᱱᱚᱣᱟ ᱫᱚ ᱯᱩᱨᱟᱹ ᱵᱷᱟᱨᱚᱛ ᱫᱤᱥᱚᱢ ᱨᱮ ᱪᱟᱞᱟᱜ ᱠᱟᱱᱟ ᱱᱚᱣᱟ ᱛᱮᱦᱮᱧᱟᱜ ᱱᱚᱣᱟ ᱠᱟᱹᱢᱤ ᱦᱚᱨᱟ ᱫᱚ, ᱟᱯᱮ ᱡᱟᱦᱟᱸ ᱦᱤᱞᱳᱜ ᱠᱷᱚᱱ ᱯᱮ ᱮᱦᱚᱵ ᱠᱟᱜ ᱛᱮᱦᱮᱧ ᱫᱷᱟᱹᱵᱤᱡ ᱨᱮ? ᱱᱚᱣᱟ ᱠᱟᱹᱢᱤ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱥᱩᱢᱩᱝ ᱟᱥᱟᱢ ᱞᱟᱹᱜᱤᱫ ᱫᱚ ᱵᱟᱝ ᱠᱟᱱᱟ, ᱥᱩᱢᱩᱝ ᱟᱥᱟᱢ ᱨᱮᱫᱚ ᱵᱟᱝ ᱪᱟᱞᱟᱜ ᱠᱟᱱᱟ, ᱡᱷᱟᱲᱠᱷᱚᱸᱰ ᱨᱮ ᱥᱩᱢᱩᱝ ᱫᱚ ᱵᱟᱝ ᱜᱮ᱾ ᱵᱷᱟᱨᱚᱛ ᱡᱟᱠᱟᱛ ᱨᱮ ᱱᱤᱛᱚᱜ ᱥᱟᱛᱴᱤ ᱯᱚᱱᱚᱛ ᱨᱮ ᱟᱞᱮᱭᱟᱜ ᱠᱟᱹᱢᱤ ᱪᱟᱞᱟᱜ ᱠᱟᱱᱟ᱾ ᱟᱪᱪᱷᱟ᱾ ᱥᱟᱛᱴᱤ ᱯᱚᱱᱚᱛ ᱨᱮ ᱵᱟᱹᱲᱛᱤ ᱠᱟᱛᱮ ᱫᱚ ᱟᱥᱟᱢ, ᱯᱚᱪᱷᱤᱢ ᱵᱚᱝᱜᱚ, ᱵᱤᱦᱟᱨ, ᱳᱰᱤᱥᱟ, ᱡᱷᱟᱲᱠᱷᱚᱸᱰ᱾ ᱦᱮᱸ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱛᱟᱦᱮᱸᱭᱮᱱᱟ᱾ ᱟᱨ ᱚᱠᱚᱭ ᱦᱚᱸ ᱱᱚᱣᱟ ᱚᱠᱟ ᱯᱚᱱᱚᱛ ᱨᱮ ᱥᱮᱸᱜᱮᱞ ᱡᱤᱨᱟᱹᱣ ᱵᱟᱹᱱᱩᱜ ᱞᱮᱭᱟ᱾ ᱴᱷᱤᱠ ᱜᱮᱭᱟ, ᱱᱚᱣᱟ ᱤᱫᱤ ᱠᱟᱛᱮ ᱟᱨᱦᱚᱸ ᱫᱚᱥᱟᱨ ᱱᱟᱦᱟᱜ ᱟᱨᱦᱚᱸ ᱱᱮᱣᱛᱟ ᱦᱩᱭᱩᱜᱼᱟ, ᱢᱮᱱᱠᱷᱟᱱ ᱛᱤᱦᱤᱧᱟᱜ ᱨᱮᱫᱚ ᱱᱤᱭᱟᱹ ᱫᱷᱟᱹᱨᱤᱡ ᱜᱮ᱾ ᱢᱟ ᱡᱚᱦᱟᱨ᱾